ᱛᱮᱦᱮᱧᱟᱜ ᱱᱚᱣᱟ ᱴᱚᱯᱤᱠ ᱨᱮ ᱤᱝᱨᱮᱡᱤ ᱜᱨᱟᱢᱟᱨ ᱠᱷᱚᱱᱟᱜ ᱯᱨᱤᱯᱳᱡᱤᱥᱚᱱ ᱨᱮᱭᱟᱜ ᱠᱟᱛᱷᱟ ᱪᱟᱨᱪᱟᱭ ᱦᱩᱭᱩᱜ ᱠᱟᱱᱟ᱾ ᱛᱚ ᱱᱚᱣᱟ ᱯᱨᱤᱯᱳᱡᱤᱥᱚᱱ ᱢᱮᱱᱫᱚ ᱯᱨᱤᱯᱳᱡᱤᱥᱚᱱ ᱫᱚ ᱚᱠᱟ ᱞᱮᱠᱟᱱᱟᱜ ᱠᱟᱱᱟ ᱥᱮ ᱚᱠᱟ ᱠᱚ ᱢᱮᱛᱟᱜ ᱠᱟᱱᱟ? ᱯᱨᱤᱯᱳᱡᱤᱥᱚᱱ ᱫᱚ ᱠᱟᱹᱴᱤᱡ ᱱᱚᱰᱮ ᱵᱚᱱ ᱵᱟᱰᱟᱭ ᱛᱚᱨᱟ ᱞᱮᱜᱮ, ᱱᱚᱰᱮ ᱵᱩᱡᱷᱟᱹᱣ ᱛᱟᱵᱚᱱ ᱯᱮ᱾ ᱯᱨᱤᱯᱳᱡᱤᱥᱚᱱ ᱢᱮᱱᱫᱚ ᱯᱨᱤ, ᱯᱨᱤ ᱢᱮᱱᱫᱚ ᱞᱟᱦᱟᱨᱮ ᱠᱟᱛᱷᱟ ᱠᱟᱱᱟ, ᱞᱟᱦᱟᱨᱮ᱾ ᱞᱟᱦᱟᱨᱮ᱾ ᱟᱫᱚ ᱚᱠᱟ ᱞᱟᱦᱟᱨᱮ? ᱱᱚᱜᱼᱚ ᱱᱚᱣᱟ ᱯᱚᱡᱤᱥᱚᱱ ᱡᱟᱦᱟᱸ ᱠᱟᱛᱷᱟ ᱦᱩᱭᱩᱜ ᱠᱟᱱᱟ, ᱯᱚᱡᱤᱥᱚᱱ ᱢᱮᱱᱫᱚ ᱢᱤᱫᱴᱟᱝ ᱴᱷᱟᱶ ᱞᱟᱦᱟᱨᱮ᱾ ᱴᱷᱟᱶ ᱞᱟᱦᱟᱨᱮ᱾ ᱟᱫᱚ ᱚᱠᱟ ᱴᱷᱟᱶ ᱞᱟᱦᱟᱨᱮ? ᱚᱱᱟ ᱴᱷᱟᱶ ᱫᱚ ᱱᱚᱣᱟ ᱵᱚᱱ ᱵᱩᱡᱷᱟᱹᱣ ᱫᱟᱲᱮᱭᱟᱜᱼᱟ, ᱡᱟᱦᱟᱸ ᱫᱚ ᱱᱟᱣᱩᱱ ᱥᱮ ᱯᱨᱚᱱᱟᱣᱩᱱ, ᱱᱚᱣᱟ ᱯᱨᱚᱱᱟᱣᱩᱱ ᱨᱮᱭᱟᱜ ᱞᱟᱦᱟᱨᱮ ᱚᱱᱟ ᱯᱨᱤᱯᱳᱡᱤᱥᱚᱱ ᱣᱟᱨᱰ ᱫᱚ ᱦᱩᱭᱩᱜᱼᱟ ᱥᱮ ᱵᱟᱹᱭᱥᱟᱹᱜᱼᱟ ᱥᱮ ᱞᱟᱜᱟᱛᱚᱜᱼᱟ᱾ ᱛᱚ ᱱᱚᱜᱼᱚ ᱱᱚᱣᱟ ᱟᱵᱚ ᱱᱤᱦᱟᱹᱛ ᱜᱮ ᱵᱟᱰᱟᱭ ᱠᱟᱜ ᱞᱟᱹᱠᱛᱤ ᱠᱟᱱᱟ᱾ ᱛᱚ ᱱᱚᱣᱟ ᱵᱟᱰᱟᱭ ᱠᱟᱜ ᱯᱮ ᱡᱮ ᱯᱨᱤᱯᱳᱡᱤᱥᱚᱱ ᱫᱚ ᱠᱳᱱᱳ ᱥᱮ ᱡᱟᱦᱟᱸ ᱥᱮᱱᱴᱮᱱᱥ ᱨᱮ ᱚᱱᱟ ᱫᱚ ᱱᱟᱣᱩᱱ ᱥᱮ ᱯᱨᱚᱱᱟᱣᱩᱱ ᱞᱟᱦᱟᱨᱮ ᱵᱟᱹᱭᱥᱟᱹᱜᱼᱟ ᱥᱮ ᱦᱩᱭᱩᱜᱼᱟ᱾ ᱱᱚᱣᱟ ᱜᱮ ᱯᱨᱤᱯᱳᱡᱤᱥᱚᱱ ᱨᱮᱭᱟᱜ ᱢᱮᱱᱮᱫ ᱛᱮᱫ ᱫᱚ᱾ ᱛᱚ ᱛᱟᱦᱚᱞᱮ ᱱᱚᱰᱮ ᱱᱤᱛ ᱞᱮᱠᱟ ᱛᱮᱫᱚ ᱵᱚᱱ ᱵᱟᱰᱟᱭ ᱞᱮᱜᱮ ᱯᱨᱤᱯᱳᱡᱤᱥᱚᱱ ᱣᱟᱨᱰ ᱠᱚᱫᱚ ᱚᱠᱟ ᱠᱚ᱾ ᱱᱚᱰᱮ ᱵᱩᱡᱷᱟᱹᱜᱼᱟ, ᱡᱟᱦᱟᱸ ᱫᱚ ᱯᱨᱤᱯᱳᱡᱤᱥᱚᱱ ᱢᱮᱱᱛᱮ ᱫᱚ ᱱᱚᱝᱠᱟᱱᱟᱜ ᱵᱩᱡᱷᱟᱹᱜᱼᱟ, ᱡᱮᱢᱚᱱ ᱚᱱ, ᱟᱱᱰᱟᱨ, ᱩᱭᱤᱛᱷ, ᱟᱨ ᱱᱚᱝᱠᱟ ᱮᱢᱟᱱ ᱮᱢᱟᱱ ᱟᱨᱦᱚᱸ ᱣᱟᱨᱰ ᱠᱚ ᱢᱮᱱᱟᱜᱼᱟ᱾ ᱱᱚᱣᱟ ᱫᱚ ᱟᱹᱰᱤ ᱜᱟᱱ ᱦᱚᱲ ᱜᱮ ᱵᱟᱰᱟᱭ ᱜᱮᱭᱟ ᱯᱮ᱾ ᱱᱚᱣᱟ ᱫᱚ ᱱᱚᱝᱠᱟᱱᱟᱜ ᱣᱟᱨᱰ ᱠᱚᱫᱚ ᱯᱨᱤᱯᱳᱡᱤᱥᱚᱱ ᱠᱟᱱᱟ ᱢᱮᱱᱛᱮ᱾ ᱛᱚ ᱱᱚᱰᱮ ᱡᱟᱦᱟᱸ ᱥᱮᱱᱴᱮᱱᱥ ᱠᱚ ᱚᱞ ᱦᱩᱭ ᱟᱠᱟᱱᱟ, ᱱᱚᱣᱟ ᱨᱮ ᱚᱠᱟ ᱞᱮᱠᱟ ᱱᱚᱣᱟ ᱯᱨᱤᱯᱳᱡᱤᱥᱚᱱ ᱠᱚ ᱞᱟᱜᱟᱣ ᱦᱩᱭ ᱠᱟᱱᱟ ᱥᱮ ᱞᱟᱜᱟᱛ ᱟᱠᱟᱱᱟ, ᱚᱱᱟᱜᱮ ᱱᱚᱰᱮ ᱧᱮᱞ ᱛᱚᱨᱟ ᱞᱟᱹᱠᱛᱤᱜ ᱠᱟᱱᱟ᱾ ᱛᱚ ᱪᱮᱫ ᱞᱮᱠᱟ ᱱᱚᱰᱮ ᱱᱚᱣᱟ ᱮ ᱨᱮ, ᱢᱮᱱᱫᱚ ᱢᱤᱫ ᱨᱮ ᱪᱮᱫ ᱥᱮᱱᱴᱮᱱᱥ ᱢᱮᱱᱟᱜᱼᱟ? "Put the book on the table", ᱢᱮᱱᱮᱫ ᱯᱚᱛᱚᱵ ᱫᱚ ᱴᱮᱵᱤᱞ ᱪᱮᱛᱟᱱ ᱨᱮ ᱫᱚᱦᱚᱭ ᱢᱮ᱾ ᱛᱟᱦᱚᱞᱮ ᱱᱚᱰᱮ ᱪᱮᱫ ᱵᱩᱡᱷᱟᱹᱜ ᱠᱟᱱᱟ? ᱡᱮ "Put the book on the table", ᱡᱟᱦᱟᱸ ᱢᱮᱱᱮᱫ ᱫᱚ ᱦᱩᱭᱮᱱᱟ ᱯᱚᱛᱚᱵ ᱫᱚ ᱴᱮᱵᱤᱞ ᱪᱮᱛᱟᱱ ᱨᱮ ᱫᱚᱦᱚᱭ ᱢᱮ᱾ ᱚᱨᱛᱷᱟᱛ ᱱᱚᱜᱼᱚᱭ ᱡᱮ ᱴᱮᱵᱤᱞ, ᱫᱟ ᱴᱮᱵᱤᱞ ᱢᱮᱱᱮᱫ ᱱᱚᱰᱮ ᱪᱮᱫ? ᱫᱟ ᱴᱮᱵᱤᱞ ᱢᱤᱫᱴᱟᱝ ᱱᱟᱣᱩᱱ ᱵᱩᱡᱷᱟᱹᱜ ᱠᱟᱱᱟ, ᱧᱩᱛᱩᱢ, ᱟᱨ ᱚᱱᱟ ᱞᱟᱦᱟᱨᱮ ᱱᱚᱜᱼᱚᱭ ᱚᱱ ᱫᱟ, ᱱᱚᱜᱼᱚᱭ ᱡᱮ ᱚᱱ ᱡᱟᱦᱟᱸ ᱣᱟᱨᱰ ᱱᱚᱰᱮ ᱞᱟᱜᱟᱛ ᱦᱩᱭ ᱠᱟᱱ ᱥᱮ ᱱᱚᱰᱮ ᱵᱟᱹᱭᱥᱟᱹᱣ ᱟᱠᱟᱱ ᱫᱚ ᱥᱮ ᱵᱮᱣᱦᱟᱨ ᱥᱮ ᱤᱭᱩᱡᱽ ᱦᱩᱭ ᱟᱠᱟᱱ ᱫᱚ, ᱱᱚᱜᱼᱚ ᱱᱚᱣᱟ ᱱᱟᱣᱩᱱ ᱞᱟᱦᱟᱨᱮ ᱵᱟᱹᱭᱥᱟᱹᱣ ᱦᱩᱭ ᱠᱟᱱᱟ᱾ ᱚᱱᱮ ᱚᱱᱟᱜᱮ ᱡᱟᱦᱟᱸ ᱱᱚᱣᱟ ᱞᱟᱦᱟ ᱜᱮ ᱧᱮᱞ ᱠᱮᱫᱟ ᱯᱮ ᱡᱮ ᱱᱚᱣᱟ ᱯᱨᱤ ᱢᱟᱱᱮ ᱞᱟᱦᱟᱨᱮ, ᱚᱠᱟ ᱞᱟᱦᱟᱨᱮ, ᱡᱟᱦᱟᱸ ᱫᱚ ᱱᱟᱣᱩᱱ ᱥᱮ ᱯᱨᱚᱱᱟᱣᱩᱱ ᱞᱟᱦᱟᱨᱮ ᱱᱚᱣᱟ ᱯᱨᱤᱯᱳᱡᱤᱥᱚᱱ ᱫᱚ ᱵᱟᱹᱭᱥᱟᱹᱜᱼᱟ ᱥᱮ ᱦᱩᱭᱩᱜᱼᱟ ᱥᱮ ᱞᱟᱜᱟᱛᱚᱜᱼᱟ᱾ ᱟᱫᱚ ᱚᱠᱟ ᱞᱮᱠᱟ ᱱᱚᱰᱮ ᱡᱮᱢᱚᱱ ᱯᱩᱴ ᱫᱟ ᱵᱩᱠ, ᱯᱩᱴ ᱵᱟᱰᱟᱭᱟᱵᱚᱱ, ᱯᱩᱴ ᱫᱚ ᱪᱮᱫ? ᱵᱷᱟᱨᱵ ᱠᱟᱱᱟ᱾ ᱯᱩᱴ ᱫᱚ, ᱯᱩᱴ ᱨᱮᱭᱟᱜ ᱢᱮᱱᱮᱫ ᱫᱚᱵᱚᱱ ᱵᱟᱰᱟᱭ ᱜᱮᱭᱟ, ᱫᱚᱦᱚ᱾ ᱱᱚᱣᱟ ᱫᱚᱦᱚ ᱠᱟᱛᱷᱟ ᱠᱟᱱᱟ᱾ ᱛᱚ ᱫᱚᱦᱚ ᱢᱟᱱᱮ ᱵᱷᱟᱨᱵ ᱠᱟᱱᱟ, ᱱᱚᱣᱟ ᱫᱚᱵᱚᱱ ᱵᱟᱰᱟᱭᱟ᱾ ᱫᱟ ᱵᱩᱠ, ᱱᱚᱰᱮ ᱢᱤᱫᱴᱟᱝ ᱱᱟᱣᱩᱱ ᱵᱩᱡᱷᱟᱹᱜ ᱠᱟᱱᱟ, ᱟᱨ ᱫᱟ ᱴᱮᱵᱤᱞ ᱢᱤᱫᱴᱟᱝ ᱱᱟᱣᱩᱱ᱾ ᱛᱟᱦᱞᱮ ᱢᱤᱫᱴᱟᱝ ᱱᱟᱣᱩᱱ ᱥᱚᱸᱜᱮ ᱟᱨ ᱢᱤᱫᱴᱟᱝ ᱱᱟᱣᱩᱱ ᱱᱚᱣᱟᱭ ᱡᱳᱲᱚᱱ ᱮᱫᱟ ᱥᱮ ᱜᱟᱹᱴ ᱢᱤᱫ ᱮᱫᱟ᱾ ᱱᱚᱣᱟ ᱜᱮ ᱱᱚᱣᱟ ᱯᱨᱤᱯᱳᱡᱤᱥᱚᱱ ᱨᱮᱭᱟᱜ ᱠᱟᱹᱢᱤ ᱫᱚ᱾ ᱛᱚ ᱯᱨᱤᱯᱳᱡᱤᱥᱚᱱ ᱨᱮᱭᱟᱜ ᱪᱮᱫ ᱱᱚᱰᱮ ᱚᱠᱟᱴᱟᱜ ᱣᱟᱨᱰ ᱛᱮ ᱤᱭᱟᱹᱭᱮᱫᱟ? ᱚᱱ᱾ ᱛᱟᱦᱞᱮ ᱚᱱ, ᱱᱚᱰᱮ ᱫᱚ ᱚᱱ ᱫᱚ ᱦᱩᱭᱩᱜ ᱠᱟᱱᱟ ᱢᱤᱫᱴᱟᱝ ᱯᱨᱤᱯᱳᱡᱤᱥᱚᱱ ᱣᱟᱨᱰ᱾ ᱚᱱᱠᱟᱜᱮ ᱱᱚᱰᱮ ᱵᱤ ᱨᱮᱭᱟᱜ ᱡᱟᱦᱟᱸ ᱥᱮᱱᱴᱮᱱᱥ ᱢᱮᱱᱟᱜᱼᱟ, ᱪᱮᱫ ᱢᱮᱱᱟᱜᱼᱟ? The cat is under the cot. ᱱᱚᱰᱮ ᱢᱮᱱᱮᱫ ᱯᱩᱥᱤ ᱫᱚ ᱯᱟᱨᱠᱚᱢ ᱞᱟᱛᱟᱨ ᱨᱮ ᱢᱮᱱᱟᱭᱟ᱾ ᱛᱟᱦᱞᱮ ᱯᱟᱨᱠᱚᱢ, ᱫᱟ ᱠᱚᱴ, ᱱᱚᱰᱮ ᱯᱟᱨᱠᱚᱢ, ᱱᱚᱣᱟ ᱯᱟᱨᱠᱚᱢ ᱢᱤᱫᱴᱟᱝ ᱱᱟᱣᱩᱱ ᱠᱟᱱᱟ, ᱱᱚᱣᱟ ᱢᱤᱫᱴᱟᱝ ᱱᱟᱣᱩᱱ ᱠᱟᱱᱟ, ᱟᱨ ᱫᱟ ᱠᱮᱴ, ᱱᱚᱣᱟ ᱢᱤᱫᱴᱟᱝ ᱱᱟᱣᱩᱱ ᱠᱟᱱᱟ᱾ ᱛᱟᱦᱞᱮ ᱱᱚᱜᱼᱚ ᱱᱚᱣᱟ ᱵᱟᱨᱭᱟ ᱱᱟᱣᱩᱱ ᱱᱮ ᱱᱚᱰᱮᱭ ᱜᱟᱹᱴ ᱢᱤᱫ ᱮᱫᱟ ᱥᱮ ᱛᱚᱸᱜᱮᱭᱮᱫᱟᱭ᱾ ᱪᱮᱫ ᱮ ᱛᱚᱸᱜᱮᱭᱮᱫᱟ? ᱟᱱᱰᱟᱨ᱾ ᱟᱱᱰᱟᱨ ᱢᱟᱱᱮ ᱥᱟᱱᱛᱟᱲᱤ ᱛᱮ ᱡᱟᱦᱟᱸ ᱫᱚ ᱞᱟᱛᱟᱨ ᱨᱮ ᱠᱟᱛᱷᱟ ᱵᱚᱱ ᱞᱟᱹᱭᱟ᱾ ᱱᱚᱣᱟ ᱫᱚᱵᱚᱱ ᱵᱩᱡᱽ ᱫᱟᱲᱮᱭᱟᱜ ᱠᱟᱱ ᱜᱮᱭᱟ ᱥᱮ ᱟᱯᱮ ᱦᱚᱸᱯᱮ ᱵᱩᱡᱷᱟᱹᱣᱮᱫ ᱜᱮᱭᱟ᱾ ᱛᱚ ᱱᱚᱜᱼᱚ ᱱᱚᱣᱟ ᱟᱱᱰᱟᱨ ᱜᱮ ᱦᱩᱭᱩᱜ ᱠᱟᱱᱟ ᱯᱨᱤᱯᱳᱡᱤᱥᱚᱱ ᱣᱟᱨᱰ ᱫᱚ᱾ ᱚᱱᱠᱟᱜᱮ ᱥᱤ ᱨᱮ ᱢᱮᱱᱟᱜᱼᱟ, The birds are flying in the sky. ᱛᱟᱦᱞᱮ ᱱᱚᱰᱮ ᱫᱟ ᱵᱟᱨᱰᱥ ᱢᱮᱱᱮᱫ ᱱᱚᱰᱮ ᱪᱮᱬᱮ ᱠᱚ, ᱪᱮᱬᱮ ᱠᱚ, ᱱᱚᱰᱮ ᱪᱮᱬᱮ ᱠᱚ ᱱᱩᱠᱩ ᱪᱮᱬᱮ ᱠᱚ ᱢᱤᱫᱴᱟᱝ ᱡᱟᱹᱛᱤ ᱨᱮᱭᱟᱜ ᱧᱩᱛᱩᱢ ᱞᱮᱠᱟᱛᱮ ᱵᱩᱡᱷᱟᱹᱜ ᱠᱟᱱᱟ ᱪᱮᱬᱮ ᱠᱚ, ᱛᱟᱦᱞᱮ ᱱᱚᱣᱟ ᱦᱚᱸ ᱢᱤᱫᱴᱟᱝ ᱱᱟᱣᱩᱱ ᱠᱟᱱᱟ᱾ ᱥᱟᱶ ᱥᱟᱶᱛᱮ ᱫᱟ ᱥᱠᱟᱭ, ᱱᱚᱣᱟ ᱦᱚᱸ ᱢᱤᱫᱴᱟᱝ ᱱᱟᱣᱩᱱ ᱠᱟᱱᱟ᱾ ᱱᱚᱣᱟ ᱚᱠᱟᱭ ᱜᱟᱹᱱᱟᱹᱴ ᱮᱫᱟ? ᱪᱮᱫ ᱣᱟᱨᱰ ᱛᱮᱭ ᱜᱟᱹᱱᱟᱹᱴ ᱮᱫᱟ? ᱤᱱ᱾ ᱱᱚᱣᱟ ᱤᱱ ᱣᱟᱨᱰ ᱛᱮ ᱱᱚᱣᱟ ᱵᱟᱨᱭᱟ ᱱᱟᱣᱩᱱᱮ ᱜᱟᱹᱱᱟᱹᱴ ᱮᱫᱟ ᱥᱮ ᱡᱚᱲᱟᱣ ᱮᱫᱟ᱾ ᱚᱱᱟ ᱞᱮᱠᱟᱛᱮ ᱱᱚᱣᱟ ᱤᱱ ᱫᱚ ᱦᱩᱭᱩᱜ ᱠᱟᱱᱟ ᱯᱨᱤᱯᱳᱡᱤᱥᱚᱱ ᱣᱟᱨᱰ᱾ ᱛᱚ ᱚᱱᱠᱟᱜᱮ ᱱᱚᱰᱮ ᱰᱤ ᱨᱮ ᱢᱮᱱᱟᱜᱼᱟ ᱪᱮᱫ? ᱱᱚᱰᱮ ᱰᱤ ᱨᱮ ᱡᱟᱦᱟᱸ ᱢᱮᱱᱟᱜᱼᱟ ᱥᱮᱱᱴᱮᱱᱥ, ᱚᱱᱟ ᱫᱚ ᱦᱩᱭᱩᱜ ᱠᱟᱱᱟ, "Romesh has cut his finger with a knife." ᱢᱮᱱᱮᱫ ᱱᱟᱭᱤᱯᱷ ᱫᱚ ᱟᱵᱚ ᱫᱚ ᱪᱮᱫ? ᱪᱷᱩᱨᱤ᱾ ᱟᱫᱚ ᱪᱷᱩᱨᱤ ᱫᱚ ᱟᱵᱚ ᱥᱟᱱᱛᱟᱲᱤ ᱯᱟᱹᱨᱥᱤ ᱛᱮᱦᱚᱸ ᱪᱷᱩᱨᱤ ᱜᱮ ᱱᱤᱛ ᱦᱟᱹᱵᱤᱡ ᱛᱮ ᱵᱟᱰᱟᱭ ᱢᱮᱱᱟᱜᱼᱟ, ᱟᱨ ᱵᱟᱝᱞᱟ ᱯᱟᱹᱨᱥᱤ ᱛᱮᱦᱚᱸ ᱪᱷᱩᱨᱤ ᱜᱮᱠᱚ ᱢᱮᱛᱟᱜᱼᱟ᱾ ᱟᱨᱦᱚᱸ ᱮᱴᱟᱜ ᱮᱴᱟᱜ ᱯᱟᱹᱨᱥᱤ ᱛᱮᱦᱚᱸ ᱯᱟᱞᱮ ᱠᱚ ᱢᱮᱛᱟᱜ ᱜᱮ, ᱚᱱᱟ ᱫᱚ ᱱᱮ ᱜᱷᱟᱹᱲᱤᱡ ᱛᱮ ᱩᱱᱟᱹᱜ ᱠᱷᱟᱹᱴᱤ ᱱᱩᱴᱤ ᱫᱚ ᱵᱟᱰᱟᱭ ᱵᱟᱹᱱᱩᱜᱼᱟ᱾ ᱡᱟᱭᱦᱳᱠ, ᱱᱚᱰᱮ ᱱᱚᱣᱟ ᱫᱚ ᱪᱷᱩᱨᱤ, ᱱᱚᱣᱟ ᱱᱟᱭᱤᱯᱷ ᱫᱚ ᱢᱮᱱᱮᱫ ᱪᱷᱩᱨᱤ ᱟᱨᱠᱤ᱾ ᱟᱫᱚ ᱱᱚᱣᱟ "Romesh has cut his finger with a knife", ᱢᱮᱱᱮᱫ ᱨᱚᱢᱮᱥ ᱪᱷᱩᱨᱤ ᱛᱮ ᱠᱟᱹᱴᱩᱵ ᱮ ᱜᱮᱫ ᱟᱠᱟᱱᱟ᱾ ᱛᱟᱦᱞᱮ ᱱᱚᱰᱮ ᱪᱮᱫ ᱵᱩᱡᱷᱟᱹᱜ ᱠᱟᱱᱟ? ᱱᱚᱣᱟ ᱮ ᱱᱟᱭᱤᱯᱷ ᱢᱤᱫᱴᱟᱝ ᱪᱷᱩᱨᱤ, ᱪᱷᱩᱨᱤ ᱫᱚ ᱪᱮᱫ? ᱱᱟᱣᱩᱱ ᱵᱩᱡᱷᱟᱹᱜ ᱠᱟᱱᱟ᱾ ᱟᱨ ᱱᱚᱰᱮ ᱨᱚᱢᱮᱥ ᱢᱤᱫᱴᱟᱝ ᱱᱟᱣᱩᱱ ᱵᱩᱡᱷᱟᱹᱜ ᱠᱟᱱᱟ᱾ ᱟᱨ ᱱᱚᱣᱟ ᱠᱟᱴ ᱢᱟᱛᱚ ᱵᱟᱰᱟᱭᱟᱵᱚᱱ ᱜᱮᱫ ᱠᱟᱛᱷᱟ ᱠᱟᱱᱟ, ᱥᱮ ᱢᱟᱜ ᱠᱟᱛᱷᱟ ᱦᱚᱸᱵᱚᱱ ᱵᱩᱡᱷᱟᱹᱣᱟ᱾ ᱱᱚᱣᱟ ᱛᱮᱫᱚ ᱤᱝᱨᱮᱡᱤ ᱠᱟᱴ ᱛᱮᱫᱚ ᱜᱮᱫ ᱥᱮ ᱢᱟᱜ ᱵᱟᱨᱭᱟ ᱜᱮ ᱵᱩᱡᱷᱟᱹᱜᱼᱟ᱾ ᱛᱚ ᱱᱚᱰᱮ ᱱᱚᱣᱟ ᱵᱟᱨᱭᱟ ᱱᱟᱣᱩᱱ ᱱᱚᱣᱟ ᱩᱭᱤᱛᱷ ᱣᱟᱨᱰ ᱛᱮ ᱜᱟᱹᱴ ᱢᱤᱫ ᱮᱫᱟ ᱥᱮ ᱛᱚᱸᱜᱮᱭᱮᱫᱟ᱾ ᱱᱚᱜᱼᱚ ᱱᱚᱣᱟ ᱩᱭᱤᱛᱷ ᱜᱮ ᱦᱩᱭᱩᱜ ᱠᱟᱱᱟ ᱯᱨᱤᱯᱳᱡᱤᱥᱚᱱ ᱣᱟᱨᱰ ᱫᱚ᱾ ᱛᱚ ᱚᱱᱠᱟᱜᱮ ᱱᱚᱣᱟ ᱤ ᱨᱮ ᱢᱮᱱᱟᱜᱼᱟ ᱪᱮᱫ? ᱠᱟᱢ ᱩᱭᱤᱛᱷ ᱢᱤ᱾ ᱟᱫᱚ ᱱᱚᱜᱼᱚ ᱱᱚᱰᱮ ᱢᱤ ᱢᱮᱱᱫᱚ, ᱱᱚᱜᱼᱚ ᱱᱟ ᱢᱤ ᱢᱮᱱᱮᱫ ᱫᱚ ᱟᱵᱚ ᱵᱚᱱ ᱵᱟᱰᱟᱭᱟ ᱤᱧ ᱜᱮ, ᱤᱧ ᱜᱮ, ᱤᱧ ᱜᱮ᱾ ᱛᱚᱵᱮ ᱤᱧ ᱜᱮ ᱠᱟᱱ ᱨᱮᱦᱚᱸ ᱱᱚᱰᱮ ᱤᱧ ᱢᱚᱛᱚ ᱛᱮ ᱱᱚᱰᱮ ᱫᱚ ᱱᱚᱣᱟ ᱢᱟᱱᱮ ᱢᱤ ᱨᱮᱭᱟᱜ ᱢᱮᱱᱮᱫ ᱫᱚ ᱵᱩᱡᱷᱟᱹᱣ ᱦᱚᱪᱚᱭᱮᱫᱟ᱾ ᱪᱮᱫ? ᱠᱟᱢ ᱣᱤᱛᱷ ᱢᱤ, ᱢᱮᱱᱮᱫ ᱤᱧ ᱥᱟᱶᱛᱮ ᱦᱤᱡᱩᱜ ᱢᱮ᱾ ᱛᱟᱦᱞᱮ ᱱᱚᱣᱟ ᱢᱤ ᱨᱮᱭᱟᱜ ᱢᱮᱱᱮᱫ ᱫᱚ ᱤᱧ, ᱣᱤᱛᱷ ᱥᱟᱶᱛᱮ, ᱠᱟᱢ ᱞᱟᱹᱭᱫᱟ ᱦᱤᱡᱩᱜ ᱢᱮ᱾ ᱛᱚ ᱱᱚᱰᱮ ᱠᱟᱢ ᱟᱨ ᱢᱤ ᱱᱚᱣᱟ ᱵᱟᱨᱭᱟ ᱣᱟᱨᱰ ᱮ ᱢᱤᱫ ᱟᱠᱟᱫᱟ, ᱢᱟᱱᱮ ᱜᱟᱹᱴ ᱢᱤᱫ ᱟᱠᱟᱫᱟᱭ ᱚᱠᱟ? ᱱᱚᱣᱟ ᱣᱤᱛᱷ ᱯᱨᱤᱯᱳᱡᱤᱥᱚᱱ ᱣᱟᱨᱰ᱾ ᱛᱚ ᱱᱚᱜᱼᱚ ᱱᱚᱝᱠᱟ ᱠᱟᱛᱮ ᱱᱚᱣᱟ ᱯᱨᱤᱯᱳᱡᱤᱥᱚᱱ ᱣᱟᱨᱰ ᱠᱚ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ᱾ ᱛᱚ ᱱᱚᱣᱟ ᱯᱨᱤᱯᱳᱡᱤᱥᱚᱱ ᱣᱟᱨᱰ ᱚᱠᱟ ᱞᱮᱠᱟ ᱵᱮᱣᱦᱟᱨ ᱦᱩᱭᱩᱜᱼᱟ, ᱱᱚᱣᱟ ᱠᱚᱫᱚ ᱱᱤᱛᱚᱜ ᱡᱟᱦᱟᱸ ᱪᱚᱨᱪᱟ ᱦᱩᱭᱮᱱ ᱫᱚ, ᱱᱚᱣᱟ ᱨᱮ ᱵᱩᱡᱷᱟᱹᱣ ᱠᱮᱫ ᱜᱮᱭᱟ ᱯᱮ ᱟᱨ ᱯᱟᱞᱮ ᱯᱮ ᱟᱸᱜᱚᱪ ᱫᱟᱲᱮᱭᱟᱜ ᱜᱮᱭᱟ᱾ ᱛᱚ ᱟᱨᱦᱚᱸ ᱱᱚᱣᱟ ᱯᱨᱤᱯᱳᱡᱤᱥᱚᱱ ᱤᱫᱤ ᱠᱟᱛᱮ ᱡᱟᱦᱟᱸ ᱠᱚ ᱵᱟᱰᱟᱭ ᱛᱮᱱᱟᱜ, ᱚᱱᱟ ᱠᱚᱫᱚ ᱟᱨᱦᱚᱸ ᱫᱟᱨᱟᱭᱟᱜ ᱫᱤᱱ ᱨᱮ ᱪᱟᱨᱪᱟᱭ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱢᱟ ᱮᱱᱠᱷᱟᱱ ᱱᱚᱰᱮ ᱜᱮ ᱢᱩᱪᱟᱹᱫ ᱦᱩᱭᱩᱜ ᱠᱟᱱᱟ᱾